ᱮᱱᱠᱷᱟᱱ ᱤᱧ ᱫᱚ ᱠᱚᱞᱮᱡᱽ ᱤᱧ ᱪᱟᱞᱟᱜ ᱠᱟᱱᱟ᱾ ᱚ, ᱵᱤᱴᱤᱢ ᱡᱚᱢ ᱠᱮᱫᱟ ᱥᱮ ᱵᱟᱝ? ᱦᱳᱭ, ᱤᱧ ᱡᱚᱢ ᱠᱮᱜᱼᱟ᱾ ᱱᱤᱛᱚᱜ ᱫᱚ ᱢᱚᱡᱽ ᱛᱮᱢ ᱪᱟᱞᱟᱜᱼᱟ᱾ ᱦᱳᱭ᱾ ᱚ, ᱵᱤᱴᱤ, ᱪᱟᱞᱟᱜ ᱠᱟᱱᱟᱢ? ᱦᱳᱭ ᱵᱟᱵᱟᱧ ᱪᱟᱞᱟᱜ ᱠᱟᱱᱟ᱾ ᱟᱪᱪᱷᱟ, ᱵᱮᱥ ᱛᱮ ᱪᱟᱞᱟᱜ ᱢᱮ, ᱦᱳᱭ᱾ ᱛᱮᱦᱮᱧ ᱫᱚ ᱫᱚᱢᱮᱢ ᱵᱤᱞᱚᱢ ᱠᱮᱫ ᱫᱚ᱾ ᱵᱤᱞᱚᱢ ᱫᱚ ᱵᱟᱝᱟ, ᱚᱱᱟ ᱢᱟᱨᱠᱮᱴ ᱠᱷᱚᱱ ᱢᱟ ᱮᱱᱟᱝ ᱨᱮᱜᱮᱧ ᱩᱰᱩᱠ ᱟᱠᱟᱱᱟ, ᱟᱫᱚ ᱦᱤᱡᱩᱜ ᱦᱤᱡᱩᱜ ᱛᱮᱜᱮ ᱤᱱᱟᱹᱜ ᱜᱟᱱ ᱵᱤᱞᱚᱢ ᱟᱠᱟᱱ ᱛᱤᱧᱟᱹ᱾ ᱟᱫᱚ ᱵᱮᱨ ᱦᱚᱸ ᱟᱹᱰᱤ ᱜᱟᱱᱮ ᱵᱮᱨ ᱮᱱᱟᱭ, ᱟᱫᱚᱧ ᱢᱮᱱᱮᱫ ᱛᱟᱦᱮᱱᱟ ᱮᱠᱮᱵᱟᱨᱮᱧ ᱨᱮᱭᱟᱲ ᱦᱮᱡ ᱠᱚᱜ ᱠᱮᱭᱟ᱾ ᱦᱳᱭ ᱛᱚᱵᱮ ᱫᱚ᱾ ᱵᱤᱴᱤ, ᱨᱩᱣᱟᱹᱲᱮᱱ ᱫᱚᱢ? ᱵᱟᱵᱟ, ᱠᱚᱞᱮᱡᱽ ᱨᱮ ᱯᱷᱚᱨᱚᱢ ᱯᱷᱤᱞᱟᱯ ᱪᱟᱞᱟᱜ ᱠᱟᱱᱟ᱾ ᱯᱷᱚᱨᱚᱢ ᱯᱷᱤᱞᱟᱯ? ᱟᱫᱚ ᱞᱟᱥᱴ ᱰᱮᱴ ᱫᱚ ᱛᱤᱥ ᱠᱟᱱ ᱛᱟᱯᱮ ᱛᱮ? ᱞᱟᱥᱴ ᱰᱮᱴ ᱫᱚ ᱛᱤᱦᱤᱧ ᱜᱮ ᱵᱟᱵᱟ᱾ ᱛᱤᱦᱤᱧ? ᱟᱪᱪᱷᱟ, ᱯᱷᱚᱨᱚᱢ ᱯᱷᱤᱞᱟᱯ ᱨᱮᱫᱚ ᱛᱤᱱᱟᱹᱜ ᱜᱟᱱ ᱞᱟᱜᱟᱜ ᱠᱟᱱᱛᱮ? ᱯᱷᱚᱨᱚᱢ ᱯᱷᱤᱞᱟᱯ ᱨᱮᱫᱚ 2000᱾ 2000? ᱱᱤᱛᱚᱜ ᱮᱢᱟᱦᱟᱭ ᱢᱮ᱾ ᱟᱢ ᱫᱚ ᱛᱷᱤᱨ ᱠᱚᱜ ᱢᱮᱥᱮ, ᱡᱟᱦᱟᱸᱴᱟᱜ ᱵᱟᱢ ᱵᱩᱡᱷᱟᱹᱣᱟ ᱚᱱᱟ ᱱᱤᱭᱮ ᱛᱮᱫᱚ ᱟᱞᱚᱢ ᱨᱚᱲ ᱵᱟᱲᱟᱭᱟ, ᱵᱩᱡᱽ ᱠᱮᱫᱟᱢ? ᱟᱪᱪᱷᱟ, 2000 ᱛᱚ? ᱦᱳᱭ᱾ ᱴᱷᱤᱠ ᱜᱮᱭᱟ, ᱱᱤᱛ ᱜᱤᱧ ᱮᱢᱟᱢ ᱠᱟᱱᱟ᱾ ᱠᱷᱚᱵᱚᱨᱫᱟᱨ, ᱤᱧᱟᱹᱜ ᱢᱮᱨᱚᱢ ᱟᱹᱠᱷᱨᱤᱧ ᱴᱟᱠᱟ ᱡᱚᱴᱮᱫᱟᱢ ᱟᱞᱚ᱾ ᱚᱱᱟ ᱢᱮᱨᱚᱢ ᱫᱚ ᱤᱧ ᱜᱤᱧ ᱦᱟᱛᱟᱣᱟᱫ ᱢᱮ ᱛᱟᱦᱮᱱᱟ ᱥᱮ? ᱟᱢ ᱫᱚ ᱪᱮᱫ ᱟᱢ ᱵᱟᱵᱟ ᱚᱲᱟᱜ ᱠᱷᱚᱱᱮᱢ ᱟᱹᱜᱩ ᱞᱮᱫᱮᱭᱟ? ᱪᱮᱫ? ᱤᱧ ᱵᱟᱵᱟ ᱚᱲᱟᱜ ᱨᱮᱱᱟᱜ ᱠᱟᱛᱷᱟᱢ ᱢᱤᱛᱟᱹᱧᱟ? ᱛᱷᱤᱨ ᱠᱚᱜ ᱢᱮ, ᱢᱚᱪᱟ ᱟᱞᱚᱢ ᱪᱟᱲᱟ ᱪᱟᱲᱯᱟ, ᱵᱩᱡᱷᱟᱹᱣ ᱠᱮᱫᱟᱢ? ᱤᱧᱟᱹᱜ ᱯᱟᱲᱟ ᱠᱟᱛᱮ ᱱᱤᱱᱟᱹᱜ ᱵᱮᱱ ᱞᱟᱲᱟᱭ ᱠᱟᱱᱟ, ᱟᱨ ᱠᱷᱚᱱ ᱛᱤᱦᱤᱧ ᱠᱷᱚᱱ ᱤᱧ ᱫᱚ ᱠᱚᱞᱮᱡᱽ ᱜᱮ ᱵᱟᱹᱧ ᱪᱟᱞᱟᱜᱼᱟ᱾ ᱟᱢ ᱫᱚ ᱢᱚᱱᱮ ᱡᱤᱣᱤ ᱫᱚ ᱟᱞᱚᱢ ᱦᱩᱞᱟᱹᱥ ᱛᱟᱢᱟ᱾ ᱤᱧ ᱢᱮᱱᱟᱧᱟ ᱥᱮ, ᱚᱠᱟ ᱞᱮᱠᱟ ᱠᱟᱛᱮ ᱤᱧ ᱯᱟᱲᱦᱟᱣ ᱢᱮᱭᱟ ᱟᱨ ᱵᱟᱹᱧ ᱯᱟᱲᱦᱟᱣ ᱢᱮᱭᱟ, ᱚᱱᱟ ᱫᱚ ᱤᱧᱤᱧ ᱵᱟᱲᱟᱭᱟ᱾ ᱤᱧᱟᱹᱜ ᱫᱟᱲᱮ ᱛᱮ ᱟᱢ ᱠᱚᱞᱮᱡᱽ ᱨᱤᱧ ᱵᱷᱚᱨᱛᱤ ᱟᱠᱟᱫ ᱢᱮᱭᱟ, ᱟᱢ ᱪᱮᱛᱟᱱ ᱨᱮ ᱤᱧᱟᱹᱜ ᱛᱤᱱᱟᱹᱜ ᱠᱩᱠᱢᱩ ᱛᱤᱧ, ᱛᱤᱱᱟᱹᱜ ᱟᱥ ᱛᱤᱧ, ᱟᱢ ᱰᱟᱠᱛᱟᱨᱤᱧ ᱵᱮᱱᱟᱣ ᱢᱮᱭᱟ, ᱟᱨ ᱟᱢ ᱢᱚᱱᱮ ᱡᱤᱣᱤ ᱱᱚᱝᱠᱟᱢ ᱦᱩᱞᱟᱹᱥ ᱞᱮᱠᱷᱟᱱ ᱫᱚ ᱪᱤᱠᱟᱹᱛᱮ ᱦᱩᱭᱩᱜᱼᱟ? ᱟᱪᱪᱷᱟ, ᱴᱷᱤᱠ ᱜᱮᱭᱟ, ᱱᱤᱛ ᱜᱤᱧ ᱮᱢ ᱜᱚᱫᱟᱢ ᱠᱟᱱᱟ᱾ ᱟᱪᱪᱷᱟ, ᱱᱮ, ᱱᱚᱣᱟ ᱨᱮ 2000 ᱴᱟᱠᱟ ᱢᱮᱱᱟᱜᱼᱟ, ᱟᱨ ᱱᱚᱣᱟ ᱫᱚ ᱫᱚᱦᱚᱭ ᱢᱮ, ᱦᱮᱸ, ᱱᱟᱥᱛᱟ ᱢᱮᱱᱟᱜᱼᱟ, ᱱᱚᱣᱟ ᱫᱚ ᱫᱚᱦᱚ ᱠᱟᱜ ᱢᱮ᱾ ᱦᱳᱭ᱾ ᱟᱪᱪᱷᱟ, ᱴᱷᱤᱠ ᱜᱮᱭᱟ, ᱵᱮᱥᱛᱮ ᱪᱟᱞᱟᱜ ᱢᱮ, ᱦᱳᱭ᱾ ᱦᱳᱭ᱾ ᱵᱟᱦ, ᱤᱧ ᱦᱚᱸᱧ ᱨᱮᱭᱟᱲ ᱦᱮᱡ ᱞᱮᱱ ᱜᱮ᱾ ᱦᱮᱸᱫᱟ ᱱᱟ ᱢᱟᱨᱟᱝ ᱢᱟᱹᱭ, ᱵᱤᱴᱤ ᱢᱟᱛᱚ ᱦᱟᱨᱟᱭᱮᱱ ᱛᱟᱵᱮᱱ, ᱱᱟᱣᱟ ᱯᱮᱲᱟ ᱵᱟᱝ ᱫᱟᱨᱟᱢ ᱠᱟᱛᱮ ᱠᱚᱞᱮᱡᱽ ᱛᱮᱵᱮᱱ ᱵᱷᱮᱡᱟ ᱠᱟᱭ ᱠᱟᱱ᱾ ᱚᱱᱟ ᱜᱮᱛᱚ ᱫᱟᱹᱭ, ᱟᱡ ᱵᱟᱵᱟᱧ ᱢᱮᱛᱟᱣᱟᱭ ᱠᱟᱱᱟ ᱛᱚ ᱤᱧᱟᱹᱜ ᱠᱟᱛᱷᱟ ᱜᱮ ᱵᱟᱭ ᱟᱸᱡᱚᱢ ᱮᱫᱟ᱾ ᱦᱟᱹᱱᱤ ᱞᱟᱛᱟᱨ ᱠᱚᱨᱮ ᱯᱷᱟᱞᱱᱟ ᱨᱮᱱ ᱜᱤᱫᱟᱹᱨ ᱠᱚᱞᱮᱡᱽ ᱢᱮᱱᱛᱮ ᱪᱟᱞᱟᱣᱮᱱ ᱟᱨ ᱵᱟᱹᱦᱩᱭ ᱟᱹᱜᱩ ᱠᱮᱫᱮ᱾ ᱚᱱᱟ ᱜᱮᱛᱚ ᱤᱧ ᱦᱚᱸ ᱟᱹᱰᱤ ᱴᱮᱱᱥᱮᱱ ᱜᱤᱧ ᱵᱩᱡᱷᱟᱹᱣ ᱮᱫᱟ᱾ ᱱᱮᱛᱟᱨ ᱠᱚᱞᱮᱡᱽ ᱮᱢ ᱵᱷᱮᱡᱟ ᱠᱟᱠᱚ ᱟᱨ ᱠᱚᱞᱮᱡᱽ ᱥᱮᱱ ᱠᱟᱛᱮ ᱪᱮᱫ ᱪᱚᱠᱚ ᱪᱤᱠᱟᱹᱭ, ᱚᱠᱚᱭᱮ ᱵᱟᱲᱟᱭᱟ? ᱚᱱᱟ ᱜᱮᱛᱚ ᱟᱡ ᱵᱟᱵᱟᱧ ᱢᱮᱛᱟᱣᱟᱭ ᱠᱟᱱᱟ, ᱵᱤᱴᱤ ᱫᱚᱭ ᱦᱟᱨᱟᱭᱮᱱᱟ, ᱱᱟᱣᱟ ᱯᱮᱲᱟ ᱵᱟᱝ ᱫᱟᱨᱟᱢ ᱠᱟᱛᱮ ᱠᱚᱞᱮᱡᱽ ᱛᱮᱭ ᱠᱩᱞᱮ ᱠᱟᱱᱟ᱾ ᱳ ᱢᱟᱨᱟᱝ ᱢᱟᱹᱭ, ᱡᱟᱦᱟᱸ ᱢᱮᱱᱛᱤᱧ ᱦᱮᱡ ᱟᱠᱟᱱ ᱚᱱᱟᱜᱤᱧ ᱦᱤᱲᱤᱧ ᱟᱠᱟᱫ᱾ ᱵᱟᱨ ᱥᱮᱨᱟ ᱯᱟᱧᱪᱟ ᱛᱮ ᱪᱟᱣᱞᱮ ᱮᱢᱟᱹᱧ ᱢᱮ, ᱚᱠᱚᱭ ᱜᱮ ᱟᱞᱚᱢ ᱞᱟᱹᱭ ᱟᱠᱚ᱾ ᱮ ᱵᱷᱟᱭ, ᱫᱤᱥᱟᱹᱭ ᱢᱮᱥᱮ, ᱦᱟᱱᱮ ᱢᱤᱫ ᱫᱷᱟᱣ ᱢᱤᱫ ᱯᱟᱹᱭᱞᱟᱹᱧ ᱮᱢᱟᱫ ᱢᱮ ᱛᱟᱦᱮᱱᱟ, ᱱᱤᱛᱚᱜ ᱨᱮᱦᱚᱸ ᱵᱟᱢ ᱨᱩᱣᱟᱹᱲ ᱟᱠᱟᱫ ᱛᱤᱧᱟ᱾ ᱠᱟᱹᱢᱤ ᱠᱟᱹᱦᱤ ᱛᱮ ᱚᱠᱛᱚ ᱠᱚ ᱵᱟᱹᱧ ᱧᱟᱢ ᱞᱮᱜᱼᱟ, ᱚᱱᱟ ᱠᱟᱹᱦᱤ ᱛᱮ ᱵᱟᱹᱧ ᱟᱹᱜᱩᱣᱟᱫ ᱢᱮᱭᱟ᱾ ᱦᱮᱸ ᱛᱚ, ᱢᱤᱫ ᱥᱟᱶᱛᱮᱜᱤᱧ ᱟᱹᱜᱩᱣᱟᱢᱟ᱾ ᱦᱳᱭ ᱛᱚᱵᱮᱧ ᱮᱢᱟᱦᱟᱢ ᱠᱟᱱᱟ᱾ ᱱᱚᱜᱼᱚᱭ ᱱᱚᱣᱟ ᱨᱮᱜᱮᱧ ᱠᱷᱟᱹᱲ ᱠᱟᱫᱟ᱾ ᱦᱳᱭ ᱛᱚᱵᱮ᱾ ᱳᱭ ᱨᱚᱥᱤᱠ ᱫᱟ, ᱫᱮᱞᱟ, ᱫᱮᱞᱟ, ᱫᱩᱲᱩᱵ ᱢᱮ᱾ ᱦᱮᱸ, ᱦᱮᱸ, ᱦᱮᱸ᱾ ᱛᱚᱵᱮ ᱨᱚᱥᱤᱠ ᱫᱟ, ᱪᱮᱫ ᱠᱷᱚᱵᱚᱨ? ᱟᱨ ᱪᱮᱫ ᱠᱷᱚᱵᱚᱨ ᱭᱟ? ᱪᱮᱫ ᱦᱩᱭᱱᱟ? ᱚᱱᱟ ᱵᱟᱯᱞᱟ ᱵᱟᱯᱞᱟ ᱛᱮ ᱵᱚᱦᱚᱜ ᱠᱚ ᱵᱟᱹᱲᱤᱡ ᱪᱟᱵᱟᱭᱮᱱᱟ᱾ ᱦᱮᱸ ᱢᱟᱨᱮ, ᱟᱞᱮᱭᱟᱜ ᱦᱚᱸ ᱜᱟᱯᱟ ᱢᱤᱫᱴᱮᱡ ᱵᱟᱯᱞᱟ ᱢᱮᱱᱟᱜᱼᱟ᱾ ᱢᱟ, ᱟᱫᱚ ᱛᱤᱦᱤᱧ ᱢᱟᱱᱮ ᱫᱤᱱᱟᱹᱢ ᱜᱮ ᱵᱟᱯᱞᱟ᱾ ᱦᱮᱸ᱾ ᱟᱨ ᱵᱟᱯᱞᱟ ᱚᱱᱛᱮ ᱵᱟᱝ ᱪᱟᱞᱟᱣ ᱨᱮᱦᱚᱸ ᱵᱟᱝ ᱜᱟᱱᱚᱜ ᱠᱟᱱᱟ᱾ ᱦᱮᱸ, ᱦᱮᱸ᱾ ᱟᱨ ᱱᱚᱛᱮ ᱠᱷᱮᱛ ᱨᱮᱭᱟᱜ ᱠᱟᱹᱢᱤ ᱠᱚ ᱢᱮᱱᱟᱜᱼᱟ᱾ ᱚᱱᱟ ᱜᱮᱛᱚ᱾ ᱟᱨ ᱱᱚᱛᱮ ᱚᱲᱟᱜ ᱨᱮᱭᱟᱜ ᱦᱚᱸ ᱠᱟᱹᱢᱤ ᱠᱚ ᱢᱮᱱᱟᱜᱼᱟ᱾ ᱛᱚ ᱵᱟᱝ ᱠᱟᱹᱢᱤ ᱞᱮᱠᱷᱟᱱ ᱦᱚᱸ ᱵᱟᱝ ᱜᱟᱱᱚᱜ ᱠᱟᱱᱟ᱾ ᱦᱮᱸ᱾ ᱚᱠᱟ ᱥᱮᱫ ᱮᱢ ᱪᱤᱠᱟᱹᱭᱟ? ᱚᱱᱟ ᱢᱚᱦᱟ ᱡᱟᱞᱟ ᱨᱤᱧ ᱯᱟᱲᱟᱣ ᱟᱠᱟᱱᱟ᱾ ᱦᱮᱸ ᱠᱟ, ᱫᱮᱞᱟ, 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 ᱫᱩᱲᱩᱵ ᱞᱮᱱ ᱢᱮ᱾ ᱫᱩᱲᱩᱵ ᱠᱟᱱᱟ ᱵᱮᱱ? ᱦᱮᱸ᱾ ᱦᱮᱸ, ᱫᱩᱲᱩᱵ ᱠᱟᱱᱟᱞᱤᱧ᱾ ᱦᱮᱸ ᱠᱟ, ᱠᱚᱫᱤᱱ ᱠᱷᱚᱱ ᱵᱟᱢ ᱧᱮᱞᱚᱜ ᱠᱟᱱ ᱛᱟᱦᱮᱱᱟ? ᱚᱠᱟᱨᱮᱢ ᱛᱟᱦᱮᱱᱟ? ᱟᱨ ᱭᱟ, ᱪᱮᱫ ᱤᱧ ᱞᱟᱹᱭ ᱟᱵᱮᱱᱟ, ᱦᱟᱱᱟ ᱦᱚᱥᱯᱤᱴᱟᱞ ᱨᱮ ᱢᱟᱨᱟᱝ ᱵᱤᱴᱤᱭ ᱨᱩᱣᱟᱹᱜ ᱠᱟᱱᱟ᱾ ᱟᱫᱚ ᱚᱸᱰᱮ ᱜᱮ ᱵᱷᱚᱨᱛᱤ ᱢᱮᱱᱟᱭᱟ, ᱚᱸᱰᱮ ᱜᱤᱧ ᱛᱟᱦᱮᱸ ᱞᱮᱱᱟ᱾ ᱛᱚ ᱦᱮᱸ ᱠᱟ, ᱟᱢ ᱫᱚᱢ ᱦᱮᱡ ᱮᱱᱟ, ᱛᱚ ᱦᱚᱥᱯᱤᱴᱟᱞ ᱨᱮᱫᱚ ᱚᱠᱚᱭ ᱢᱮᱱᱟᱭ? ᱟᱭᱟ, ᱚᱸᱰᱮ ᱫᱚᱧ ᱵᱮᱵᱚᱥᱛᱷᱟ ᱦᱚᱴᱚ ᱠᱟᱫᱟ᱾ ᱟᱡ ᱢᱟᱢᱟ ᱚᱲᱟᱜ ᱨᱮᱱ ᱦᱚᱲ ᱢᱮᱱᱟᱜ ᱠᱚᱣᱟ᱾ ᱩᱱᱠᱩ ᱜᱮ ᱠᱚ ᱛᱟᱦᱮᱸ ᱦᱟᱛᱟᱲᱚᱜ ᱠᱟᱱᱟ᱾ ᱦᱮᱸ᱾ ᱪᱷᱩᱴᱤ ᱫᱚ ᱜᱟᱯᱟᱭ ᱮᱢᱚᱜᱼᱟ ᱦᱟᱸᱜ᱾ ᱚ, ᱛᱚ ᱱᱤᱛᱚᱜ ᱫᱚ ᱵᱷᱟᱞᱤ ᱜᱮᱭᱟᱭ ᱥᱮ? ᱦᱮᱸ, ᱵᱷᱟᱞᱤ ᱜᱮᱭᱟᱭ, ᱚᱱᱟ ᱠᱟᱭᱛᱮ ᱢᱮᱱ ᱠᱟᱫᱟ ᱠᱚ ᱜᱟᱯᱟ ᱪᱷᱩᱴᱤ᱾ ᱚ, ᱴᱷᱤᱠ, ᱴᱷᱤᱠ, ᱴᱷᱤᱠ᱾ ᱦᱮᱸ᱾ ᱵᱷᱟᱞᱤ ᱞᱮᱠᱷᱟᱱ ᱜᱮ ᱵᱷᱟᱞᱤ᱾ ᱦᱮᱸ ᱠᱟ? ᱦᱮᱸ᱾ ᱪᱮᱫ ᱞᱮᱠᱟ ᱦᱚᱲᱟᱜ ᱢᱚᱪᱟ ᱨᱤᱧ ᱟᱸᱡᱚᱢ ᱞᱮᱫᱟ, ᱨᱟᱢᱩ ᱨᱮᱱ ᱦᱚᱯᱚᱱ ᱮᱨᱟ ᱰᱟᱠᱛᱟᱨᱮ ᱯᱟᱲᱦᱟᱜ ᱠᱟᱱ? ᱦᱮᱸ, ᱚᱱᱠᱟᱧ ᱟᱸᱡᱚᱢ ᱟᱠᱟᱫᱟ ᱤᱧ ᱦᱚᱸ᱾ ᱛᱚᱵᱮ ᱦᱩᱭ ᱞᱮᱱ ᱠᱷᱟᱡ ᱜᱮ ᱵᱷᱟᱜᱮ ᱜᱮᱭᱟ᱾ ᱦᱮᱸ, ᱰᱟᱠᱛᱟᱨ᱾ ᱰᱟᱠᱛᱟᱨ᱾ ᱦᱮᱸ ᱠᱟᱠᱟ, ᱟᱢ ᱫᱚᱢ ᱵᱟᱲᱟᱭᱟ ᱰᱟᱠᱛᱟᱨᱤ ᱯᱟᱲᱦᱟᱣ ᱞᱮᱠᱷᱟᱱ ᱛᱤᱱᱟᱹᱜ ᱠᱷᱚᱨᱚᱪ ᱢᱮᱱᱟᱜᱼᱟ? ᱟᱨᱚ ᱪᱟᱥᱵᱟᱥ ᱠᱟᱛᱮ ᱟᱨᱚ ᱯᱟᱲᱦᱟᱣᱮ ᱠᱟᱱᱟᱭ᱾ ᱱᱩᱭ ᱢᱩᱨᱠᱷᱩ ᱦᱚᱲ ᱫᱚ ᱪᱮᱫ ᱵᱩᱡᱷᱟᱹᱣ? ᱫᱮᱞᱟ, ᱫᱮᱞᱟ᱾ ᱵᱟᱹᱜᱤᱭᱟᱭ ᱢᱮ ᱱᱩᱭ ᱫᱚ᱾ ᱵᱟᱹᱜᱤᱭᱟᱭ ᱫᱚ᱾ ᱵᱷᱟᱨᱚ ᱰᱟᱠᱛᱟᱨ ᱦᱩᱭ ᱠᱟᱱᱟ᱾ ᱯᱩᱨᱟᱹ ᱵᱷᱟᱭ, ᱚᱠᱟ ᱥᱮᱫ ᱠᱷᱚᱱᱮᱢ ᱦᱤᱡᱩᱜ ᱠᱟᱱᱟ? ᱚᱱᱟ ᱵᱟᱡᱟᱨ ᱥᱮᱫ ᱤᱧ ᱪᱟᱞᱟᱣ ᱞᱮᱱᱟ ᱫᱟ, ᱚᱱᱟ ᱵᱮᱞᱟᱛᱤ ᱵᱮᱸᱜᱟᱲ ᱢᱟᱨᱠᱮᱴ ᱥᱮᱫ ᱤᱧ ᱤᱫᱤ ᱞᱮᱫᱟ᱾ ᱴᱷᱮᱞᱟᱣ ᱟᱹᱜᱩᱭᱮᱫ ᱫᱚᱢ? ᱟᱫᱚ ᱚᱱᱟ ᱦᱤᱡᱩᱜ ᱦᱤᱡᱩᱜ ᱛᱮᱜᱮ ᱰᱟᱦᱟᱨ ᱨᱮ ᱥᱟᱭᱠᱮᱞ ᱯᱟᱢᱪᱟᱨ ᱮᱱ ᱛᱤᱧᱟ᱾ ᱟᱫᱚ ᱚᱱᱟ ᱠᱚᱨᱮ ᱢᱟ ᱫᱚᱠᱟᱱ ᱦᱚᱸ ᱵᱟᱹᱱᱩᱜᱼᱟ᱾ ᱦᱳᱭ, ᱦᱳᱭ᱾ ᱟᱫᱚ ᱴᱷᱮᱞᱟ ᱴᱷᱮᱞᱟ ᱛᱮᱜᱮᱧ ᱪᱟᱞᱟᱜ ᱠᱟᱱᱟ᱾ ᱚᱱᱟ ᱞᱟᱦᱟ ᱨᱮ ᱢᱤᱫᱴᱮᱡ ᱫᱚᱠᱟᱱ ᱢᱮᱱᱟᱜᱼᱟ᱾ ᱦᱳᱭ, ᱦᱳᱭ, ᱟᱫᱚ ᱚᱸᱰᱮ ᱜᱤᱧ ᱢᱚᱱᱮᱭᱮᱫᱟ, ᱚᱸᱰᱮ ᱜᱤᱧ ᱥᱟᱨᱟ ᱦᱚᱪᱚᱭᱟ ᱟᱨ ᱚᱱᱛᱮ ᱜᱮ ᱫᱮᱡ ᱠᱟᱛᱮᱧ ᱪᱟᱞᱟᱜᱼᱟ᱾ ᱟᱫᱚ ᱟᱢ ᱫᱚ ᱚᱠᱟ ᱥᱮᱫ ᱮᱢ ᱪᱟᱞᱟᱣ ᱞᱮᱱᱟ? ᱤᱧ ᱦᱚᱸᱧ ᱪᱟᱞᱟᱣ ᱞᱮᱱᱟ ᱚᱱᱟ ᱵᱟᱡᱟᱨ ᱥᱮᱫ ᱜᱮ᱾ ᱚ, ᱟᱪᱪᱷᱟ, ᱟᱪᱪᱷᱟ᱾ ᱟᱫᱚ ᱛᱤᱱᱟᱹᱜ ᱠᱟᱹᱢᱤ ᱛᱮ ᱪᱚᱝ? ᱚ, ᱠᱤᱪᱷᱩ ᱥᱩᱱᱩᱢ ᱵᱩᱞᱩᱝ ᱟᱹᱜᱩ᱾ ᱚ, ᱟᱪᱪᱷᱟ, ᱟᱪᱪᱷᱟ᱾ ᱟᱪᱪᱷᱟ, ᱫᱟ, ᱛᱟᱢᱟᱠᱷᱩᱨ ᱟᱹᱰᱤ ᱡᱳᱨ ᱡᱚᱢ ᱥᱟᱱᱟ ᱟᱠᱟᱫᱤᱧᱟ, ᱛᱚ ᱤᱧ ᱢᱟ ᱛᱟᱢᱟᱠᱷᱩᱨ ᱦᱚᱸ ᱵᱟᱹᱱᱩᱜᱼᱟ᱾ ᱟᱪᱪᱷᱟ, ᱫᱮᱱ, ᱢᱮᱱᱟᱜ ᱠᱷᱟᱱ ᱫᱚ ᱫᱮᱱ᱾ ᱢᱮᱱᱟᱜ, ᱟᱞᱚᱢ ᱪᱤᱱᱛᱟᱹᱭᱟ, ᱚᱱᱟ ᱠᱚᱫᱚ ᱡᱚᱢ ᱦᱚᱲ ᱴᱷᱮᱱ ᱫᱚ ᱛᱟᱦᱮᱱ ᱜᱮᱭᱟ, ᱱᱩᱭ ᱴᱷᱮᱱ ᱵᱟᱝ ᱦᱟᱹᱱᱤ ᱴᱷᱮᱱ ᱛᱟᱦᱮᱱ ᱜᱮᱭᱟ᱾ ᱟᱢᱮᱢ ᱵᱮᱱᱟᱣ ᱥᱮ ᱤᱧᱤᱧ ᱵᱮᱱᱟᱣ? ᱢᱟ, ᱢᱟ, ᱵᱮᱱᱟᱣ ᱛᱟᱞᱟᱝ ᱢᱮ, ᱢᱟ᱾ ᱤᱧ ᱫᱚ ᱰᱤᱵᱤᱥᱚᱱ ᱠᱚ ᱦᱚᱧ ᱪᱚᱴᱮᱡ ᱟᱠᱟᱫᱟ᱾ ᱛᱟᱲᱟᱢ ᱛᱟᱲᱟᱢ ᱛᱤᱧ ᱦᱤᱡᱩᱜ ᱠᱟᱱᱟ, ᱟᱹᱰᱤ ᱡᱳᱨᱤᱧ ᱛᱷᱟᱠᱟᱣ ᱠᱟᱱᱟ᱾ ᱟᱨ ᱥᱤᱛᱩᱝ ᱦᱚᱸ, ᱦᱟᱱᱮ ᱮᱢᱚᱱ ᱥᱤᱛᱩᱝ ᱠᱟᱱᱟ᱾ ᱥᱤᱛᱩᱝ ᱫᱤᱱ ᱵᱟᱭ ᱥᱤᱛᱩᱝ ᱠᱷᱟᱱ ᱪᱮᱫ ᱛᱚᱵᱮ ᱨᱟᱵᱟᱝ ᱫᱤᱱᱮ ᱥᱤᱛᱩᱝᱟ? ᱦᱳᱭ, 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 ᱚᱱᱟ ᱦᱚᱸ ᱠᱟᱱ ᱜᱮᱭᱟ᱾ ᱮ ᱵᱟᱹᱵᱩ, ᱟᱨ ᱢᱤᱫᱴᱟᱝ ᱠᱟᱛᱷᱟᱧ ᱟᱸᱡᱚᱢᱮᱫᱟ, ᱚᱱᱟ ᱫᱚ ᱥᱟᱹᱨᱤᱭᱟᱜ ᱥᱮ? ᱪᱮᱫ ᱠᱟᱛᱷᱟ? ᱚᱱᱟ ᱢᱟᱨᱟᱝ ᱵᱤᱴᱤ MBBS ᱮ ᱯᱟᱲᱦᱟᱜ ᱠᱟᱱᱟ? ᱦᱳᱭ, ᱦᱳᱭ, ᱦᱳᱭ᱾ ᱟᱫᱚ ᱧᱮᱞ ᱢᱮ, ᱢᱟᱱᱮ, ᱪᱮᱫ ᱤᱧ ᱢᱮᱱᱟ, ᱟᱵᱚ ᱠᱚᱣᱟᱜ ᱚᱵᱚᱥᱛᱷᱟ ᱛᱚᱢ ᱵᱩᱡᱷᱟᱹᱣ ᱫᱟᱲᱮᱭᱟᱜ ᱠᱟᱱ ᱜᱮᱭᱟ᱾ ᱦᱮᱸ, ᱵᱩᱡᱽ ᱫᱚᱧ ᱱᱚᱜᱼᱚᱭ ᱱᱚᱝᱠᱟ ᱪᱟᱥᱵᱟᱥ ᱠᱟᱛᱮ ᱜᱤᱫᱽᱨᱟᱹ ᱯᱟᱲᱦᱟᱣ᱾ ᱟᱫᱚ ᱮᱱᱛᱮ ᱨᱮᱦᱚᱸᱧ ᱠᱩᱨᱩᱢᱩᱴᱩᱭᱮᱫᱟ᱾ ᱟᱫᱚᱧ ᱢᱚᱱᱮ ᱠᱟᱫᱟ, ᱤᱧ ᱨᱮᱱ ᱛᱚ ᱠᱚᱲᱟ ᱜᱤᱫᱟᱹᱨ ᱠᱚᱢᱟ ᱵᱟᱝ, ᱟᱫᱚ ᱱᱩᱭ ᱵᱤᱴᱤ ᱜᱮ ᱡᱟᱦᱟᱸ ᱠᱟᱛᱮ ᱜᱮ ᱦᱩᱭᱩᱜ, ᱱᱩᱭ ᱯᱟᱲᱦᱟᱣᱮᱭᱟ, ᱰᱟᱠᱛᱟᱨᱤᱧ ᱵᱮᱱᱟᱣᱮ ᱜᱮᱭᱟ᱾ ᱠᱷᱮᱛ ᱜᱚᱰ ᱡᱚᱛᱚᱧ ᱟᱹᱠᱷᱨᱤᱧ ᱪᱟᱵᱟᱭᱟ, ᱛᱟᱣ ᱵᱤᱴᱤ ᱫᱚ ᱰᱟᱠᱛᱟᱨᱤᱧ ᱵᱮᱱᱟᱣᱮ ᱜᱮᱭᱟ᱾ ᱵᱮᱱᱟᱣ ᱞᱮᱠᱷᱟᱱ ᱫᱚ ᱟᱹᱰᱤ ᱵᱷᱟᱹᱜᱤᱭᱟ᱾ ᱟᱵᱚ ᱟᱹᱛᱩ ᱫᱤᱥᱚᱢ, ᱦᱮᱸ, ᱱᱚᱣᱟ ᱮᱞᱟᱠᱟ ᱮᱠᱫᱚᱢ ᱢᱟᱨᱥᱟᱞ ᱩᱛᱟᱹᱨᱚᱜᱼᱟ᱾ ᱦᱳᱭ, ᱦᱳᱭ, ᱚᱱᱟ ᱢᱟ ᱠᱟᱱ ᱜᱮᱭᱟ᱾ ᱛᱤᱱᱟᱹᱜ ᱜᱚᱨᱚᱵᱽ ᱨᱮᱭᱟᱜ ᱠᱟᱛᱷᱟ, ᱟᱢ ᱪᱟᱹᱥᱤ ᱚᱲᱟᱜ ᱨᱮᱱ ᱢᱤᱫᱴᱟᱝ ᱠᱩᱲᱤ ᱦᱚᱯᱚᱱ, ᱠᱩᱲᱤ ᱜᱤᱫᱽᱨᱟᱹ ᱡᱩᱫᱤ MBBS ᱦᱩᱭᱩᱜᱼᱟ, ᱛᱚ ᱟᱹᱰᱤ ᱵᱷᱟᱹᱜᱤ ᱠᱟᱛᱷᱟ᱾ ᱚᱱᱟ ᱢᱟ ᱠᱟᱱ ᱜᱮᱭᱟ᱾ ᱚᱱᱟᱛᱮ ᱤᱧ ᱦᱚᱸ ᱟᱹᱰᱤ ᱠᱩᱨᱩᱢᱩᱴᱩᱧ ᱪᱷᱩᱴᱟᱹᱣ ᱟᱠᱟᱱᱟ᱾ ᱦᱮᱸ, ᱪᱷᱩᱴᱟᱹᱣ ᱠᱚᱜ ᱢᱮ, ᱪᱷᱩᱴᱟᱹᱣ ᱠᱚᱜ ᱢᱮ᱾ ᱟᱪᱪᱷᱟ, ᱢᱟ ᱛᱚᱵᱮ ᱟᱢ ᱦᱚᱸ ᱚᱠᱟ ᱥᱮᱫ ᱮᱢ ᱪᱟᱞᱟᱜ ᱠᱟᱱᱟ? ᱟᱨ ᱤᱧ ᱦᱚᱸᱧ ᱵᱤᱞᱚᱢᱚᱜ ᱠᱟᱱᱟ᱾ ᱦᱮᱸ, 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 ᱴᱷᱤᱠ ᱜᱮᱭᱟ, ᱢᱟ ᱛᱚᱵᱮ᱾ ᱚᱱᱠᱟ ᱜᱮ, ᱦᱮᱸ᱾ ᱴᱷᱤᱠ ᱜᱮᱭᱟ, ᱢᱟ ᱛᱚᱵᱮ ᱪᱟᱞᱟᱜ ᱠᱟᱱᱟ, ᱦᱮᱸ᱾ ᱮ ᱵᱟᱦᱟ, ᱵᱟᱦᱟ, ᱮ ᱵᱟᱦᱟ, ᱮᱱᱟᱝ ᱠᱷᱚᱱᱤᱧ ᱦᱚᱦᱚᱣᱟᱢ ᱠᱟᱱᱟ, ᱟᱸᱡᱚᱢ ᱜᱮ ᱵᱟᱢ ᱟᱸᱡᱚᱢ ᱮᱫᱟ᱾ ᱪᱮᱫ ᱠᱟᱛᱷᱟ ᱢᱟ ᱞᱟᱹᱭ ᱢᱮ, ᱟᱢᱟᱜ ᱠᱟᱛᱷᱟ ᱟᱸᱡᱚᱢ ᱨᱮᱱᱟᱜ ᱱᱤᱛᱚᱜ ᱤᱧᱟᱹᱜ ᱚᱠᱛᱚ ᱵᱟᱹᱱᱩᱜᱼᱟ᱾ ᱟᱨ ᱤᱧᱮᱢ ᱨᱟᱹᱜᱤᱜ ᱠᱟᱱᱟ ᱪᱮᱫᱟᱜ? ᱨᱟᱹᱜᱤᱜ ᱟᱹᱧ ᱵᱟᱝ, ᱤᱧ ᱦᱤᱞᱳᱜ ᱨᱤᱧ ᱞᱟᱹᱭ ᱠᱟᱜ ᱢᱮᱥᱮ ᱱᱚᱝᱠᱟ ᱦᱚᱨ ᱰᱟᱦᱟᱨ ᱨᱮ ᱟᱞᱚᱢ ᱮᱥᱮᱠᱤᱧᱟ, ᱠᱟᱛᱷᱟ ᱜᱮ ᱢᱟ ᱵᱟᱢ ᱪᱮᱫ ᱫᱮᱢ ᱚᱪᱚᱜ᱾ ᱦᱮᱸ, ᱦᱮᱸ, ᱫᱩ ᱪᱟᱞᱟᱜ ᱢᱮ, ᱤᱧ ᱦᱚᱸ ᱢᱤᱫᱴᱮᱱ ᱠᱤᱥᱟᱹᱬ ᱦᱚᱯᱚᱱ ᱠᱚᱲᱟ ᱠᱟᱹᱱᱟᱹᱧ᱾ ᱱᱩᱭ ᱢᱮᱨᱚᱢ ᱦᱟᱱᱛᱮ ᱜᱮ ᱪᱟᱞᱟᱜ ᱠᱟᱱᱟ᱾ ᱦᱚᱲᱚ, ᱦᱚᱲᱚ, ᱜᱚᱨ᱾ ᱢᱟ ᱧᱮᱞᱮ ᱢᱮ, ᱟᱨᱚ ᱦᱟᱱᱛᱮ ᱜᱮ ᱦᱚᱲᱚ ᱜᱚᱨ᱾ ᱚᱠᱟ ᱥᱮᱫ ᱪᱟᱞᱟᱜ ᱠᱟᱱᱟ ᱭᱟ? ᱮ ᱵᱟ᱾ ᱵᱟ᱾ ᱪᱮᱫ ᱪᱤᱠᱟᱹᱭᱮᱱᱟ ᱵᱤᱴᱤ? ᱵᱟ, ᱟᱢᱟᱜ ᱡᱟᱦᱟᱸ ᱟᱥᱟ ᱛᱟᱦᱮᱸ ᱞᱮᱱᱟ, ᱚᱱᱟ ᱤᱧᱤᱧ ᱯᱩᱨᱟᱹᱣ ᱠᱟᱫᱟ᱾ ᱛᱮᱦᱮᱧ ᱤᱧ ᱰᱟᱠᱛᱟᱨᱤᱧ ᱯᱟᱥ ᱠᱟᱫᱟ᱾ ᱱᱚᱜᱼᱚᱭ᱾ ᱵᱟ, ᱛᱤᱦᱤᱧ ᱞᱮᱠᱟᱱ ᱫᱤᱱ ᱨᱮ ᱟᱢᱟᱜ ᱢᱮᱫ ᱨᱮ ᱢᱮᱫ ᱫᱟᱜ? ᱵᱟᱝᱟ ᱵᱤᱴᱤ, ᱱᱚᱣᱟ ᱫᱚ ᱨᱟᱹᱥᱠᱟᱹ ᱨᱮᱱᱟᱜ ᱢᱮᱫ ᱫᱟᱜ ᱠᱟᱱᱟ᱾ ᱛᱮᱦᱮᱧ ᱪᱤᱠᱟᱹᱛᱤᱧ ᱵᱩᱡᱷᱟᱹᱣ ᱢᱮᱭᱟ, ᱱᱤᱱᱟᱹᱜ ᱨᱟᱹᱥᱠᱟᱹᱧ ᱟᱴᱠᱟᱨ ᱮᱫᱟ᱾ ᱨᱟᱹᱥᱠᱟᱹ ᱛᱮ ᱱᱚᱣᱟ ᱢᱚᱱᱮ ᱡᱤᱣᱤ ᱱᱟᱭ ᱠᱟᱥᱟᱭ ᱫᱟᱜ ᱞᱮᱠᱟ ᱦᱮᱞᱠᱟᱣ ᱵᱟᱲᱟᱭ ᱠᱟᱱ ᱛᱤᱧᱟ᱾ ᱛᱮᱦᱮᱧ ᱡᱩᱫᱤ ᱪᱮᱬᱮ ᱪᱩᱯᱨᱩ ᱤᱧ ᱛᱟᱦᱮᱸ ᱠᱚᱜᱼᱟ ᱵᱟᱝ, ᱮᱱᱠᱷᱟᱱ ᱨᱟᱹᱥᱠᱟᱹ ᱛᱮ ᱜᱚᱴᱟ ᱱᱚᱣᱟ ᱫᱤᱥᱚᱢᱤᱧ ᱩᱰᱟᱹᱣ ᱟᱹᱪᱩᱨ ᱠᱚᱜᱼᱟ᱾ ᱵᱟ᱾ ᱪᱚᱞᱚ ᱵᱤᱴᱤ, ᱟᱢ ᱟᱭᱳ ᱠᱷᱚᱵᱚᱨ ᱞᱟᱝ ᱮᱢᱟᱭᱟ, ᱟᱸᱡᱚᱢ ᱞᱮᱠᱷᱟᱱ ᱯᱟᱞᱮ ᱩᱱᱤ ᱦᱚᱸ ᱟᱹᱰᱤ ᱨᱟᱹᱥᱠᱟᱹᱭ ᱟᱹᱭᱠᱟᱹᱣᱟ᱾ ᱪᱚᱞᱚ᱾ ᱪᱚᱞᱚ ᱞᱟᱝ᱾ ᱳᱦᱳ, ᱟᱢ ᱫᱚ ᱟᱨᱚ ᱚᱠᱟᱛᱮᱢ ᱪᱟᱞᱟᱜ ᱠᱟᱱᱟ? ᱚᱸᱰᱮ ᱨᱟᱥᱩ ᱟᱠᱚ ᱵᱤᱴᱤ ᱨᱩᱣᱟᱹᱜ ᱠᱟᱱᱟ, ᱚᱸᱰᱮ ᱜᱮ ᱤᱧ ᱫᱚᱧ ᱪᱟᱞᱟᱜ ᱠᱟᱱᱟ᱾ ᱳᱦᱳ, ᱟᱸᱡᱚᱢ ᱞᱮᱜᱮᱭᱟᱢ ᱛᱚ᱾ ᱨᱟᱥᱩ ᱟᱠᱚ ᱵᱤᱴᱤ ᱨᱩᱣᱟᱹᱜ ᱠᱟᱱᱟ᱾ ᱪᱚᱞᱚ, ᱪᱚᱞᱚ ᱥᱮ, ᱟᱞᱟᱝ ᱦᱚᱸ ᱪᱚᱞᱚ ᱞᱟᱝ᱾ ᱮ ᱜᱚ, ᱵᱚᱦᱚᱜ ᱦᱟᱹᱥᱩᱧ ᱠᱟᱱᱟ ᱜᱚ᱾ ᱪᱮᱫ ᱞᱮᱠᱟᱢ ᱟᱹᱭᱠᱟᱹᱣ ᱮᱫᱟ ᱵᱤᱴᱤ? ᱪᱮᱫ ᱞᱮᱠᱟᱢ ᱟᱹᱭᱠᱟᱹᱣ ᱮᱫᱟ? ᱞᱟᱡ ᱦᱟᱹᱥᱩᱧ ᱠᱟᱱᱟ᱾ ᱪᱮᱫ ᱞᱮᱠᱟᱢ ᱟᱹᱭᱠᱟᱹᱣ ᱮᱫᱟ ᱵᱤᱴᱤ? ᱵᱚᱦᱚᱜ ᱦᱟᱹᱥᱩᱧ ᱠᱟᱱᱟ᱾ ᱮ ᱵᱟᱹᱵᱩ, ᱮ ᱵᱟᱹᱵᱩ, ᱫᱮᱞᱟ, ᱫᱮᱞᱟ ᱥᱮ, ᱫᱮᱞᱟ ᱥᱮ᱾ ᱚᱱᱟ ᱢᱳᱵᱟᱭᱤᱞ ᱜᱮ, ᱢᱳᱵᱟᱭᱤᱞ, ᱢᱳᱵᱟᱭᱤᱞ ᱛᱟ ᱨᱟᱹᱯᱩᱫ ᱠᱟᱭ᱾ ᱪᱮᱫ ᱞᱮᱠᱟᱢ ᱟᱹᱭᱠᱟᱹᱣ ᱮᱫᱟ ᱵᱤᱴᱤ? ᱫᱩ ᱵᱟᱹᱵᱩ, ᱟᱢ ᱵᱟᱵᱟ ᱧᱮᱞ ᱟᱹᱜᱩᱭ ᱢᱮᱥᱮ᱾ ᱮ ᱵᱟ, ᱮ ᱵᱟ, ᱫᱮᱞᱟ, ᱫᱮᱞᱟ᱾ ᱦᱤᱡᱩᱜ ᱟᱢ ᱥᱮ ᱫᱮᱞᱟ᱾ ᱦᱤᱡᱩᱜ ᱟᱢ ᱥᱮ ᱫᱮᱞᱟ᱾ ᱞᱟᱹᱭᱟᱢ ᱥᱮ᱾ ᱫᱮᱞᱟ ᱥᱮ᱾ ᱪᱤᱠᱟᱹᱭᱮᱱᱟ ᱵᱤᱴᱤ? ᱛᱤᱱ ᱠᱷᱚᱱᱟᱜ ᱦᱟᱹᱥᱩᱭᱮᱫ ᱢᱮᱭᱟ? ᱢᱤᱫ ᱠᱟᱹᱴᱤᱡ ᱞᱟᱦᱟ ᱠᱷᱚᱱ᱾ ᱦᱮᱸ, ᱛᱷᱤᱨᱚᱜ ᱢᱮ, ᱛᱷᱤᱨᱚᱜ ᱢᱮ᱾ ᱢᱟ, ᱢᱤᱫ ᱠᱟᱹᱴᱤᱡ ᱫᱟᱜ ᱠᱚᱨ ᱢᱮ, ᱟᱨᱚ ᱨᱟᱜ ᱮᱫᱟᱢ, ᱫᱟᱜ ᱰᱷᱮᱢᱠᱟᱣᱟᱭ ᱢᱮ᱾ ᱵᱚᱦᱚᱜ ᱠᱚ ᱦᱟᱹᱥᱩᱧ ᱠᱟᱱᱟ᱾ ᱟᱪᱪᱷᱟ᱾ ᱪᱮᱫ ᱪᱤᱠᱟ ᱦᱩᱭᱩᱜᱼᱟ? ᱤᱧ ᱫᱚ ᱵᱩᱫᱽᱫᱷᱤ ᱥᱩᱫᱽᱫᱷᱤ ᱟᱫ ᱮᱱ ᱛᱤᱧᱟ᱾ ᱫᱚᱢᱮ ᱜᱮ ᱚᱥᱩᱵᱤᱫᱷᱟᱢ ᱟᱴᱠᱟᱨ ᱮᱫᱟ᱾ ᱪᱮᱫ ᱪᱤᱠᱟ ᱦᱩᱭᱩᱜᱼᱟ? ᱴᱷᱤᱠ ᱜᱮᱭᱟ᱾ ᱪᱮᱫ ᱞᱮᱠᱟᱢ ᱟᱹᱭᱠᱟᱹᱣ ᱮᱫᱟ? ᱵᱚᱦᱚᱜ ᱠᱚ ᱫᱚᱢᱮ ᱦᱟᱹᱥᱩᱧ ᱠᱟᱱᱟ᱾ ᱞᱟᱡ ᱠᱚ ᱦᱟᱹᱥᱩᱧ ᱠᱟᱱᱟ᱾ ᱪᱮᱫ ᱞᱮᱠᱟ ᱵᱚᱦᱚᱜ ᱠᱚ ᱦᱟᱹᱥᱩᱧ ᱠᱟᱱᱟ ᱫᱚᱢᱮ᱾ ᱛᱤᱱ ᱠᱷᱚᱱ ᱦᱟᱹᱥᱩ? ᱮᱱᱟᱝ ᱠᱷᱚᱡ ᱜᱮ᱾ ᱮᱱᱟᱝ ᱠᱷᱚᱡ ᱫᱚ ᱤᱧ ᱫᱚ ᱥᱮᱛᱟᱜ ᱵᱮᱲᱟ ᱫᱚ ᱱᱟᱯᱟᱭ ᱜᱤᱧ ᱧᱮᱞ ᱞᱮᱫᱮᱭᱟ᱾ ᱵᱟᱝ, ᱢᱤᱫ ᱠᱟᱹᱴᱤᱡ ᱞᱟᱦᱟ ᱠᱷᱚᱡ ᱜᱮ ᱮᱦᱚᱵ ᱠᱟᱱ ᱛᱤᱧᱟᱹ᱾ ᱪᱤᱠᱟ ᱜᱚᱫ ᱮᱱᱟ? ᱫᱩᱨᱮ ᱫᱩᱨᱮ᱾ ᱤᱧ ᱫᱚ ᱵᱮᱥ ᱜᱤᱧ ᱧᱮᱞ ᱞᱮᱫᱟ, ᱚᱱᱟᱛᱮ ᱢᱤᱫ ᱠᱟᱹᱴᱤᱡ ᱚᱲᱟᱜ ᱨᱮ ᱵᱟᱝ ᱛᱟᱦᱮᱸ ᱞᱮᱱᱠᱷᱟᱱ ᱛᱤ ᱨᱮᱪᱚᱝ ᱪᱮᱫ ᱦᱩᱭᱩᱜᱼᱟ, ᱤᱧ ᱫᱚ ᱢᱚᱦᱟ ᱢᱩᱥᱠᱤᱞᱤᱧ ᱟᱴᱠᱟᱨ ᱮᱫᱟ᱾ ᱵᱚᱦᱚᱜ ᱠᱚ ᱫᱚᱢᱮ ᱦᱟᱹᱥᱩᱧ ᱠᱟᱱᱟ᱾ ᱮᱢᱚᱱ ᱚᱥᱩᱵᱤᱫᱷᱟ ᱦᱩᱭᱱᱟ, ᱦᱮᱸ᱾ ᱴᱷᱤᱠᱚᱜᱼᱟ ᱵᱤᱴᱤ, ᱟᱞᱚᱢ ᱨᱟᱜᱟ᱾ ᱫᱚᱢᱮ ᱦᱟᱹᱥᱩᱧ ᱠᱟᱱᱟ ᱵᱚᱦᱚᱜ ᱠᱚ᱾ ᱪᱤᱠᱟᱹᱭᱮᱱᱟ ᱫᱟ? ᱦᱮᱸ? ᱟᱞᱚᱢ ᱨᱟᱜᱟ ᱵᱤᱴᱤ᱾ ᱮᱱᱟᱝ ᱜᱮ ᱴᱷᱤᱠ ᱜᱮ ᱛᱟᱦᱮᱸ ᱠᱟᱱᱟ, ᱱᱤᱛᱚᱜ ᱢᱮᱱᱫᱟᱹᱧ, ᱟᱢᱨᱮᱱ ᱵᱤᱴᱤ ᱫᱚ ᱪᱮᱫ ᱟᱠᱟᱫᱟ? ᱢᱤᱫ ᱠᱟᱹᱴᱤᱡ ᱢᱟ ᱵᱤᱴᱤ, ᱢᱟᱥᱮ ᱢᱤᱫ ᱠᱟᱹᱴᱤᱡ ᱠᱩᱥᱤ ᱫᱚ᱾ ᱢᱟ ᱢᱤᱫ ᱠᱟᱹᱴᱤᱡ᱾ ᱦᱮᱸ? ᱵᱟᱝ, ᱩᱱᱤ ᱪᱮᱫ ᱦᱚᱸ ᱵᱟᱭ ᱵᱟᱲᱟᱭᱟ᱾ ᱦᱮᱸ ᱠᱚᱜ ᱢᱮ, ᱟᱢ ᱫᱚ ᱵᱮᱥᱤᱢ ᱵᱟᱲᱟᱭᱟ᱾ ᱞᱟᱡ ᱠᱚ ᱦᱟᱹᱥᱩᱧ ᱠᱟᱱᱟ᱾ ᱢᱟ ᱢᱤᱫ ᱠᱟᱹᱴᱤᱡ, ᱦᱮᱸ᱾ ᱠᱚ ᱚᱥᱛᱟᱫᱤ ᱜᱚᱫᱟᱢ, ᱢᱟ ᱵᱤᱴᱤ, ᱢᱤᱫ ᱠᱟᱹᱴᱤᱡ᱾ ᱛᱩᱱᱩ᱾ ᱚ, ᱥᱮ ᱱᱩᱭᱟᱜ ᱠᱚᱱᱰᱤᱥᱚᱱ ᱢᱟ ᱟᱹᱰᱤ ᱠᱷᱟᱨᱟᱯ ᱜᱮᱭᱟ᱾ ᱪᱮᱫ ᱪᱤᱠᱟᱹ ᱦᱩᱭᱩᱜᱼᱟ ᱛᱚᱵᱮ? ᱪᱮᱫ ᱪᱤᱠᱟᱹ ᱦᱩᱭᱩᱜᱼᱟ? ᱟᱢ ᱫᱚ ᱚᱱᱟ ᱛᱩᱨᱩᱛ ᱵᱮᱵᱚᱥᱛᱷᱟ ᱢᱮ᱾ ᱥᱩᱱᱩᱢ ᱚᱡᱚᱜ ᱢᱮ, ᱟᱹᱜᱩᱭ ᱢᱮ᱾ ᱚᱥᱩᱵᱤᱫᱷᱟ ᱫᱚ ᱵᱟᱝ ᱦᱩᱭᱩᱜᱼᱟ ᱡᱟᱦᱟᱱᱟᱜ᱾ ᱦᱳᱭ, ᱦᱳᱭ᱾ ᱥᱩᱱᱩᱢ ᱠᱚ ᱚᱡᱚᱜ ᱟᱛᱮ, ᱥᱩᱱᱩᱢ ᱠᱚ ᱡᱟᱸᱜᱟ ᱠᱚᱨᱮ, ᱡᱟᱸᱜᱟ ᱠᱚᱨᱮ᱾ ᱟᱢ ᱫᱚ ᱨᱟᱜ ᱜᱮᱢ ᱵᱟᱲᱟᱭᱟ, ᱦᱮᱸ? ᱵᱚᱦᱚᱜ ᱠᱚ ᱦᱟᱹᱥᱩᱧ ᱠᱟᱱᱟ᱾ ᱴᱷᱤᱠᱚᱜᱼᱟ᱾ ᱞᱟᱡ ᱠᱚ᱾ ᱟᱪᱪᱷᱟ, ᱵᱤᱴᱤ, ᱱᱚᱣᱟ ᱫᱚ ᱚᱠᱟᱨᱮᱢ ᱧᱟᱢ ᱠᱮᱫᱟ? ᱵᱟᱵᱟ, ᱟᱢ ᱡᱟᱦᱟᱸ ᱠᱚᱞᱮᱡᱽ ᱤᱧ ᱪᱟᱞᱟᱜ ᱠᱟᱱᱟ, ᱰᱟᱦᱟᱨ ᱠᱷᱚᱨᱪᱟᱢ ᱮᱢᱟᱹᱧ ᱠᱟᱱ ᱛᱟᱦᱮᱱᱟ ᱥᱮ, ᱚᱱᱟ ᱠᱚ ᱫᱚᱦᱚ ᱡᱟᱣᱨᱟ ᱠᱟᱛᱮ ᱜᱮ ᱱᱚᱣᱟ ᱠᱚᱧ ᱦᱟᱛᱟᱣ ᱠᱟᱜᱼᱟ᱾ ᱞᱟᱡ ᱠᱚ ᱦᱟᱹᱥᱩᱧ ᱠᱟᱱᱟ᱾ ᱟᱢ ᱫᱚ ᱫᱮᱢ ᱥᱤᱢᱤ ᱠᱟᱹᱴᱤᱡ ᱦᱚᱪᱚ ᱢᱮ᱾ ᱵᱤᱴᱤ, ᱨᱟᱱ ᱦᱚᱫᱮ ᱢᱮ ᱥᱮ, ᱨᱟᱱ ᱦᱚᱫᱮ ᱢᱮ᱾ ᱵᱮᱥᱚᱜᱼᱟᱭ ᱛᱚ? ᱦᱳᱭ, ᱪᱤᱱᱛᱟ ᱨᱮᱱᱟᱜ ᱫᱚ ᱪᱮᱫ ᱜᱮ ᱵᱟᱝ ᱠᱟᱱᱟ, ᱤᱧᱡᱮᱠᱥᱚᱱ ᱤᱧ ᱮᱢ ᱟᱠᱟᱫᱮᱭᱟ᱾ ᱡᱟᱦᱟᱸ ᱨᱮᱛᱚ ᱟᱫᱚ ᱵᱟᱝ ᱤᱫᱤ ᱦᱩᱭᱩᱜᱼᱟ? ᱵᱟᱝ, ᱵᱟᱝ, ᱵᱟᱝ᱾ ᱢᱤᱫ ᱠᱟᱹᱴᱤᱡ ᱯᱚᱨᱮ ᱜᱮ ᱦᱟᱸᱜ ᱪᱮᱴᱷᱟᱜᱼᱟᱭ᱾ ᱦᱮᱸ᱾ ᱴᱷᱤᱠ, ᱨᱮᱰᱤ᱾ ᱱᱤᱛᱚᱜ ᱫᱚ ᱨᱩᱣᱟᱹ ᱫᱚ ᱢᱤᱫ ᱠᱟᱹᱴᱤᱡ ᱠᱚᱢᱟᱣ, ᱠᱚᱢᱟᱣ᱾ ᱪᱮᱫ ᱞᱮᱠᱟᱢ ᱟᱹᱭᱠᱟᱹᱣ ᱮᱫᱟ ᱵᱤᱴᱤ? ᱠᱚᱢᱚᱜ ᱛᱟᱭᱟ ᱦᱟᱸᱜ, ᱢᱤᱫ ᱠᱟᱹᱴᱤᱡ ᱯᱚᱨᱮ ᱜᱮ ᱦᱟᱸᱜ᱾ ᱵᱮᱥ ᱜᱤᱧ ᱟᱹᱭᱠᱟᱹᱣ ᱮᱫᱟ ᱱᱤᱛᱚᱜ ᱫᱚ᱾ ᱵᱷᱟᱞᱤᱢ ᱵᱩᱡ ᱮᱫᱟ ᱥᱮ? ᱦᱮᱸ, ᱵᱷᱟᱞᱤ ᱜᱤᱧ ᱵᱩᱡ ᱮᱫᱟ ᱠᱟᱹᱴᱤᱡ ᱫᱚ᱾ ᱟᱪᱪᱷᱟ᱾ ᱵᱟᱹᱭ ᱵᱟᱹᱭ ᱛᱮ ᱫᱩᱲᱩᱵ ᱥᱮ᱾ ᱵᱟᱹᱭ ᱵᱟᱹᱭ ᱛᱮ, ᱵᱟᱹᱭ ᱵᱟᱹᱭ ᱛᱮ ᱫᱩᱲᱩᱵ, ᱵᱮᱥᱤ ᱡᱳᱨ ᱵᱟᱝ᱾ ᱤᱠᱟᱹ ᱠᱟᱹᱧ ᱢᱮ ᱵᱤᱴᱤ, ᱵᱩᱫ ᱢᱟ ᱜᱟᱹᱞᱛᱤᱧ ᱠᱟᱹᱢᱤ ᱱᱚᱣᱟ ᱫᱚ ᱪᱮᱫ ᱮᱢ ᱢᱮᱱᱫᱟ? ᱢᱟᱨᱟᱝ ᱦᱚᱲ ᱦᱩᱭ ᱠᱟᱛᱮ ᱠᱟᱹᱴᱤᱡ ᱦᱚᱲᱟᱜ ᱡᱟᱸᱜᱟ ᱡᱚᱴᱮᱫ ᱫᱚ ᱵᱟᱭ ᱥᱚᱵᱷᱟᱜ ᱠᱟᱱᱟ᱾ ᱟᱨ ᱟᱢ ᱜᱮᱥᱮᱢ ᱵᱷᱩᱞ ᱟᱠᱟᱫᱟ᱾ ᱟᱢ ᱱᱤᱡᱮᱛᱮ ᱟᱢᱟᱜ ᱵᱷᱩᱞᱮᱢ ᱵᱩᱡᱷᱟᱹᱣ ᱠᱮᱫᱟ, ᱱᱚᱣᱟ ᱜᱮ ᱟᱹᱰᱤ ᱢᱟᱨᱟᱝ ᱠᱟᱛᱷᱟ ᱫᱚ᱾